ᱜᱟᱛᱮ ᱫᱩᱞᱟᱹᱲ ᱫᱚ ᱱᱟᱹᱲᱤᱭᱮᱱ ᱥᱟᱜᱮᱱᱮᱱ, ᱜᱟᱛᱮ ᱫᱩᱞᱟᱹᱲ ᱫᱚ ᱡᱟᱹᱞᱤᱭᱮᱱ ᱵᱟᱦᱟᱭᱮᱱ᱾ ᱰᱟᱹᱨ ᱫᱚ ᱞᱤᱣᱮᱫ ᱢᱮ ᱜᱟᱛᱮ, ᱛᱤᱭᱳᱜ ᱛᱟᱞᱟᱝ ᱢᱮ, ᱵᱟᱦᱟᱭᱟᱞᱟᱝ ᱜᱟᱛᱮ ᱢᱚᱱ ᱠᱩᱥᱤ᱾ ᱥᱟᱱᱟᱢ ᱠᱚᱜᱮ ᱡᱚᱦᱟᱨ᱾ ᱟᱨ ᱦᱚᱸᱜᱼᱚᱭ ᱥᱩᱥᱩᱱᱤᱭᱟᱹ ᱟᱛᱳ ᱯᱮ ᱧᱮᱞᱮᱜᱼᱟ, ᱱᱚᱣᱟ ᱫᱚ ᱵᱳᱨᱳ ᱛᱷᱟᱱᱟ, ᱯᱩᱨᱩᱞᱤᱭᱟᱹ ᱡᱮᱞᱟ ᱨᱮᱱᱟᱜ ᱵᱳᱨᱳ ᱛᱷᱟᱱᱟ ᱠᱟᱱᱟ᱾ ᱟᱨ ᱱᱚᱸᱰᱮ ᱫᱚ ᱥᱟᱱᱟᱢ ᱦᱚᱲ ᱜᱮᱯᱮ ᱵᱟᱲᱟᱭᱟ ᱠᱚᱞᱯᱚᱱᱟ ᱦᱟᱸᱥᱫᱟ ᱚᱲᱟᱜ᱾ ᱦᱚᱸᱜᱼᱚᱭ ᱜᱮᱴ ᱛᱟᱭ, ᱱᱤᱛᱚᱜ ᱜᱮᱴ ᱠᱷᱚᱱ ᱵᱚᱞᱚᱱ ᱦᱩᱭᱩᱜ ᱠᱟᱱᱟ᱾ ᱟᱨ ᱟᱹᱰᱤ ᱦᱚᱲ ᱜᱮᱯᱮ ᱢᱮᱛᱟᱫᱤᱧ ᱛᱟᱦᱮᱸᱫ, "ᱠᱚᱞᱯᱚᱱᱟ ᱟᱹᱜᱩ ᱠᱟᱛᱮ ᱦᱤᱡᱩᱜ ᱢᱮ", ᱚᱱᱟᱛᱮᱧ ᱦᱮᱡ ᱟᱠᱟᱱᱟ ᱛᱮᱦᱮᱧ᱾ ᱦᱚᱸᱜᱼᱚᱭ ᱛᱟᱭ ᱚᱲᱟᱜ, ᱧᱮᱞ ᱛᱟᱭ ᱯᱮ᱾ ᱟᱨ ᱱᱩᱠᱩ ᱟᱠᱚᱨᱮᱱ ᱩᱱᱠᱩ ᱜᱤᱫᱽᱨᱟᱹ ᱢᱮᱱᱟᱜ ᱠᱚᱣᱟ᱾ ᱟᱨ ᱦᱚᱸᱜᱼᱚᱭ ᱱᱚᱝᱠᱟᱱ ᱚᱲᱟᱜ ᱫᱩᱣᱟᱹᱨ ᱛᱟᱭ, ᱮᱠᱫᱚᱢ ᱨᱟᱥᱛᱟ ᱪᱮᱛᱟᱱ ᱨᱮᱜᱮ, ᱢᱟᱱᱮ ᱦᱚᱨ ᱪᱮᱛᱟᱱ ᱨᱮᱜᱮ ᱚᱲᱟᱜ ᱛᱟᱭ᱾ ᱟᱨ ᱦᱚᱸᱜᱼᱚᱭ ᱯᱷᱳᱴᱳ ᱠᱚ ᱧᱮᱞ ᱛᱟᱭ ᱯᱮ, ᱱᱚᱣᱟ ᱫᱚ ᱡᱟᱦᱟᱸ ᱟᱭᱟᱜ ᱥᱟᱨᱦᱟᱣ ᱥᱤᱨᱯᱟᱹ ᱠᱚ ᱱᱚᱰᱮ ᱢᱮᱱᱟᱜ ᱟᱠᱟᱫᱟ᱾ ᱟᱨ ᱦᱚᱸᱜᱼᱚᱭ ᱱᱚᱝᱠᱟᱱ ᱚᱲᱟᱜ ᱫᱩᱣᱟᱹᱨ ᱦᱚᱸ ᱧᱮᱞ ᱛᱟᱭ ᱯᱮ᱾ ᱦᱮᱸ, ᱱᱚᱛᱮ ᱫᱚ ᱪᱮᱛᱟᱱ ᱥᱮᱫ ᱨᱟᱠᱟᱵ ᱨᱮᱱᱟᱜ ᱥᱤᱲᱤ ᱢᱮᱱᱟᱜ ᱛᱟᱭᱟ᱾ ᱟᱨ ᱱᱚᱣᱟ ᱫᱚ ᱨᱩᱢ ᱠᱟᱱ ᱛᱟᱭᱟ ᱢᱤᱫᱴᱟᱝ᱾ ᱱᱚᱰᱮ ᱟᱭᱢᱟ ᱥᱟᱨᱦᱟᱣ ᱥᱤᱨᱯᱟᱹ ᱢᱮᱱᱟᱜᱼᱟ᱾ ᱱᱩᱭ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱪᱷᱚᱵᱤ ᱢᱮᱱᱟᱜᱼᱟ᱾ ᱱᱩᱭ ᱫᱚ ᱟᱡ ᱵᱟᱵᱟ ᱠᱟᱱᱟᱭ᱾ ᱟᱡ ᱵᱟᱵᱟ, ᱠᱚᱞᱯᱚᱱᱟ ᱦᱟᱸᱥᱫᱟ ᱟᱡ ᱵᱟᱵᱟᱣᱟᱜ ᱪᱷᱚᱵᱤ ᱛᱟᱦᱮᱸ ᱠᱟᱱᱟ᱾ ᱟᱨ ᱦᱚᱸᱜᱼᱚ ᱱᱚᱣᱟ ᱠᱚᱫᱚ ᱡᱷᱚᱛᱚ ᱟᱭᱟᱜ ᱥᱟᱨᱦᱟᱣ ᱥᱤᱨᱯᱟᱹ᱾ ᱱᱤᱭᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚ ᱦᱮᱡ ᱦᱩᱭ ᱠᱟᱱᱟ ᱯᱩᱨᱩᱞᱤᱭᱟᱹ ᱡᱮᱞᱟ ᱨᱮᱱᱟᱜ ᱵᱳᱨᱳ ᱛᱷᱟᱱᱟ ᱥᱩᱥᱩᱱᱤᱭᱟᱹ ᱟᱛᱳ ᱛᱮ᱾ ᱱᱚᱰᱮ ᱥᱮᱨᱮᱧ ᱨᱩᱥᱤᱠᱤᱭᱟᱹ ᱠᱚᱞᱯᱚᱱᱟ ᱦᱟᱸᱥᱫᱟ ᱴᱷᱮᱱᱤᱧ ᱦᱮᱡ ᱟᱠᱟᱱᱟ ᱟᱨ ᱩᱱᱤᱭᱟᱜ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱡᱩᱫᱤ ᱟᱸᱡᱚᱢ ᱟᱵᱚᱱᱟᱭ ᱥᱮᱨᱮᱧ ᱢᱤᱫᱴᱟᱝ ᱵᱟᱨᱭᱟ, ᱚᱱᱟ ᱦᱚᱸᱵᱚᱱ ᱟᱸᱡᱚᱢᱟ᱾ ᱪᱚᱞᱚ ᱛᱟᱦᱚᱞᱮ, ᱡᱚᱦᱟᱨ ᱜᱮ᱾ ᱦᱮᱸ, ᱡᱚᱦᱟᱨ ᱜᱮ᱾ ᱟᱨ ᱛᱟᱦᱚᱞᱮ ᱱᱚᱣᱟ ᱟᱢᱟᱜ ᱩᱯᱨᱩᱢ ᱠᱟᱹᱴᱤᱡ ᱮᱢ ᱞᱟᱹᱭ ᱟᱠᱚ ᱠᱷᱟᱱ ᱱᱟᱯᱟᱭ ᱠᱚᱜᱼᱟ᱾ ᱤᱧᱟᱹᱜ ᱧᱩᱛᱩᱢ ᱫᱚ ᱠᱚᱞᱯᱚᱱᱟ ᱦᱟᱸᱥᱫᱟ᱾ ᱦᱳᱭ, ᱟᱛᱳ ᱫᱚ? ᱟᱛᱳ ᱫᱚ ᱦᱩᱭᱩᱜ ᱠᱟᱱᱟ ᱥᱩᱥᱩᱱᱤᱭᱟᱹ᱾ ᱯᱳᱥᱴ ᱚᱯᱷᱤᱥ ᱫᱚ ᱠᱩᱢᱟᱨᱤ, ᱛᱷᱟᱱᱟ ᱵᱳᱨᱳ, ᱡᱮᱞᱟ ᱯᱩᱨᱩᱞᱤᱭᱟᱹ᱾ ᱚ᱾ ᱟᱢ ᱢᱟ ᱥᱟᱱᱟᱢ ᱦᱚᱲ ᱜᱮᱠᱚ ᱴᱷᱤᱠᱟᱹ ᱢᱮᱭᱟ, ᱜᱚᱴᱟ, ᱢᱟᱱᱮ ᱟᱵᱚ ᱵᱮᱝᱜᱚᱞ, ᱩᱲᱤᱥᱥᱟ, ᱵᱤᱦᱟᱨ, ᱵᱟᱝᱞᱟᱫᱮᱥ ᱜᱚᱴᱟ ᱜᱮᱢ ᱫᱟᱬᱟ ᱟᱠᱟᱫᱟ᱾ ᱦᱳᱭ, ᱦᱮᱸ᱾ ᱛᱚ ᱛᱤᱱᱟᱹᱜ ᱠᱟᱹᱴᱤᱡ ᱠᱷᱚᱱ ᱱᱚᱣᱟ ᱞᱟᱭᱤᱱ ᱨᱮᱫᱚᱢ ᱦᱮᱡ ᱟᱠᱟᱱᱟ, ᱥᱮᱨᱮᱧ ᱞᱟᱭᱤᱱ ᱨᱮ? ᱢᱮᱱ ᱜᱟᱱᱚᱜᱼᱟ, ᱤᱧ ᱫᱚ ᱠᱟᱹᱴᱤᱡ ᱠᱷᱚᱱᱟᱜ ᱜᱮ ᱟᱨ ᱪᱮᱫ, ᱡᱚᱠᱷᱚᱱ ᱜᱮ ᱟᱨ ᱪᱮᱫ, ᱡᱮᱢᱚᱱ ᱜᱤᱫᱽᱨᱟᱹ ᱦᱟᱨᱟ ᱠᱟᱛᱮᱫ ᱠᱚ ᱠᱷᱮᱞ, ᱩᱛᱩ ᱫᱟᱠᱟ ᱩᱛᱩ ᱠᱚ ᱠᱷᱮᱞᱟ᱾ ᱦᱮᱸ᱾ ᱡᱮᱢᱚᱱ ᱜᱩᱯᱤ ᱴᱟᱺᱰᱤ ᱨᱮ, ᱚᱲᱟᱜ ᱫᱩᱣᱟᱹᱨ ᱠᱚᱨᱮ ᱚᱲᱟᱜ ᱫᱩᱣᱟᱹᱨ ᱠᱚ ᱵᱮᱱᱟᱣᱟ᱾ ᱤᱧ ᱫᱚ ᱩᱱ ᱚᱠᱛᱚ ᱠᱷᱚᱱᱟᱜ ᱜᱮ ᱮᱱᱮᱡ ᱥᱮᱨᱮᱧ ᱫᱚ ᱫᱚᱢᱮᱧ ᱪᱟᱦᱟᱣᱮᱫ ᱛᱟᱦᱮᱱᱟ ᱟᱨ ᱮᱱᱮᱡ ᱥᱮᱨᱮᱧ ᱫᱚ ᱫᱚᱢᱮᱧ ᱠᱩᱥᱤᱭᱟᱜ ᱠᱟᱱ ᱛᱟᱦᱮᱱ᱾ ᱟᱨ ᱤᱧᱟᱹᱜ ᱮᱛᱚᱦᱚᱵ ᱡᱟᱦᱟᱸ ᱫᱚ ᱥᱴᱮᱡᱽ ᱨᱮ, ᱚᱱᱠᱟ ᱫᱚ ᱦᱟᱸᱜ 1994᱾ 1994᱾ ᱛᱟᱦᱞᱮ ᱱᱚᱣᱟ ᱡᱟᱦᱟᱸ ᱥᱮᱨᱮᱧ ᱠᱚ, ᱦᱚᱸᱜᱼᱚᱭ ᱡᱮ ᱥᱮᱨᱮᱧ ᱵᱟᱲᱟᱭ ᱫᱟᱢ, ᱱᱚᱣᱟ ᱫᱚ ᱢᱟᱱᱮ ᱚᱠᱚᱭ ᱟᱢᱮ ᱥᱮᱬᱟᱣᱟᱢ ᱠᱟᱱ ᱛᱟᱦᱮᱸᱫ? ᱜᱩᱨᱩ ᱫᱚ ᱚᱠᱚᱭ? ᱱᱚᱣᱟ ᱫᱚ ᱱᱤᱛᱚᱜ ᱫᱚ ᱵᱟᱵᱟ ᱜᱤᱧ ᱢᱮᱱᱟ᱾ ᱵᱟᱵᱟ ᱜᱮ ᱜᱩᱨᱩ ᱫᱚ᱾ ᱱᱚᱣᱟ ᱴᱤᱢ ᱫᱚ ᱟᱨ ᱪᱮᱫ, ᱤᱧ ᱫᱩᱧ ᱡᱟᱱᱟᱢ ᱧᱟᱢ ᱟᱠᱟᱫᱼᱟ᱾ ᱤᱧᱟᱹᱜ ᱡᱟᱱᱟᱢ ᱟᱹᱣᱨᱤ ᱦᱩᱭᱩᱜ ᱠᱷᱚᱱᱟᱜ ᱜᱮ ᱟᱞᱮ ᱚᱲᱟᱜ ᱨᱮᱫᱚ ᱡᱚᱛᱚ ᱦᱚᱲ ᱜᱮ ᱮᱱᱮᱡ ᱥᱮᱨᱮᱧ ᱠᱚ ᱠᱩᱥᱤᱭᱟᱜᱼᱟ ᱥᱮ ᱮᱱᱮᱡ ᱥᱮᱨᱮᱧ ᱟᱠᱚ᱾ ᱛᱚ ᱵᱟᱵᱟᱣᱟᱜ ᱵᱮᱱᱟᱣ ᱴᱤᱢ, ᱡᱟᱦᱟᱸ ᱫᱚ ᱟᱞᱮ ᱮᱵᱷᱮᱱ ᱠᱳᱦᱮᱞ ᱚᱯᱮᱨᱟ ᱥᱟᱶᱛᱮ ᱚᱨᱠᱮᱥᱴᱨᱟ ᱱᱤᱛᱚᱜ ᱞᱮ ᱠᱚᱨᱟᱣᱮᱫᱼᱟ᱾ ᱛᱚ ᱚᱱᱮ ᱚᱱᱟ ᱴᱤᱢ ᱫᱚ ᱵᱟᱵᱟᱣᱟᱜ ᱛᱟᱦᱮᱸ ᱠᱟᱱᱟ᱾ ᱥᱮ ᱟᱨᱚ ᱱᱚᱰᱮ ᱥᱩᱨ ᱥᱩᱯᱩᱨ ᱨᱮ ᱢᱮᱱᱟᱜ ᱟᱠᱟᱫ ᱠᱚᱣᱟ, ᱡᱮᱢᱚᱱ ᱮᱥ ᱟᱨ ᱦᱟᱸᱥᱫᱟ, ᱮᱥ ᱠᱮ ᱢᱟᱱᱰᱤ, ᱡᱮᱢᱚᱱ ᱥᱮᱨᱮᱧ ᱜᱟᱞᱟᱝ ᱨᱮ ᱡᱤ ᱢᱩᱨᱢᱩ ᱜᱚᱢᱠᱮ, ᱱᱚᱰᱮ ᱱᱤᱛᱚᱜ ᱢᱮᱱᱮᱡᱟᱨ ᱡᱚᱭᱚᱱᱛᱚᱞᱟᱞ ᱴᱩᱰᱩ, ᱥᱮ ᱟᱨᱚ ᱥᱩᱨ ᱥᱩᱯᱩᱨ ᱨᱮ ᱟᱨᱚ ᱟᱭᱢᱟ ᱢᱮᱱᱟᱜ ᱟᱠᱟᱫ ᱠᱚᱣᱟ ᱱᱚᱣᱟ ᱴᱤᱢ ᱵᱮᱱᱟᱣ ᱨᱟᱠᱟᱵ ᱨᱮ᱾ ᱛᱚ ᱤᱧ ᱫᱚ ᱢᱮᱱ ᱜᱟᱱᱚᱜᱼᱟ, ᱵᱟᱵᱟ ᱴᱷᱮᱱ ᱠᱷᱚᱱᱟᱜ ᱜᱮ ᱦᱟᱸᱜ ᱱᱚᱣᱟ ᱠᱚᱫᱚᱧ ᱥᱮᱬᱟ ᱟᱠᱟᱫᱟ᱾ ᱛᱟᱦᱞᱮ ᱵᱟᱵᱟ ᱩᱯᱨᱩᱢ ᱠᱟᱹᱴᱤᱡ ᱡᱩᱫᱤᱢ ᱞᱟᱹᱭ ᱠᱮᱭᱟ? ᱦᱮᱸ, ᱵᱟᱵᱟᱣᱟᱜ ᱩᱯᱨᱩᱢ ᱫᱚ ᱩᱢᱮᱥ ᱪᱚᱱᱫᱨᱚ ᱢᱟᱱᱰᱤ᱾ ᱟᱛᱳ ᱫᱚ ᱦᱩᱭᱩᱜ ᱠᱟᱱᱟ ᱯᱟᱲᱨᱟ, ᱯᱳᱥᱴ ᱠᱩᱢᱟᱨᱤ, ᱛᱷᱟᱱᱟ ᱵᱳᱨᱳ, ᱡᱮᱞᱟ ᱯᱩᱨᱩᱞᱤᱭᱟᱹ᱾ ᱛᱚ ᱵᱟᱵᱟ ᱫᱚ ᱟᱹᱰᱤ ᱢᱟᱨᱟᱝ ᱚᱱᱚᱞᱤᱭᱟᱹ ᱠᱟᱱᱟᱭ᱾ ᱟᱪᱪᱷᱟ᱾ ᱟᱡ ᱢᱟᱹᱫᱟᱹᱲᱤᱭᱟᱹ ᱠᱟᱱᱟᱭ᱾ ᱟᱹᱰᱤ ᱱᱟᱯᱟᱭ ᱛᱤᱨᱭᱳᱭ ᱚᱨᱚᱝᱮᱫ ᱛᱟᱦᱮᱱ᱾ ᱵᱟᱵᱟᱣᱟᱜ ᱫᱚ ᱯᱷᱤᱞᱢ ᱦᱚᱸ ᱵᱮᱱᱟᱣᱟᱜ ᱢᱮᱱᱟᱜ ᱟᱠᱟᱫ ᱛᱟᱭᱟ᱾ ᱡᱟᱦᱟᱸ ᱫᱚ ᱯᱳᱭᱞᱳ ᱟᱨ ᱪᱮᱫ ᱥᱟᱱᱛᱟᱲᱤ ᱯᱷᱤᱞᱢ ᱯᱨᱚᱫᱚᱨᱥᱚᱠ ᱨᱮᱱ ᱢᱟᱱᱮ ᱠᱟᱹᱨᱤᱜᱚᱞ ᱠᱟᱱᱟᱭ ᱟᱨ ᱪᱮᱫ᱾ ᱦᱚᱨ ᱰᱟᱦᱟᱨ ᱩᱫᱩᱜᱤᱡ ᱡᱟᱦᱟᱸᱭ ᱫᱚ ᱵᱟᱵᱟ᱾ ᱟᱨ ᱵᱟᱵᱟᱣᱟᱜ ᱟᱹᱰᱤ ᱟᱭᱢᱟ ᱵᱳᱭ ᱢᱮᱱᱟᱜᱼᱟ, ᱜᱟᱭᱟᱱ ᱯᱩᱛᱷᱤ, ᱚᱱᱟ ᱫᱚ ᱦᱟᱸᱜ ᱢᱤᱫ ᱵᱟᱨᱤᱧ ᱞᱟᱹᱭᱮᱜᱼᱟ᱾ ᱥᱮᱨᱢᱟ ᱨᱮᱱ ᱥᱤᱸᱜᱤ ᱤᱯᱤᱞ, ᱠᱟᱲᱟᱝ ᱧᱩᱛᱟᱹᱛ ᱨᱮ ᱵᱤᱫᱮᱥᱤ ᱢᱟᱨᱥᱟᱞ, ᱵᱟᱹᱭᱥᱟᱹᱠᱷ ᱠᱩᱱᱟᱹᱢᱤ ᱨᱮᱱ ᱥᱤᱠᱟᱹᱨᱤᱭᱟᱹ, ᱜᱟᱞᱟᱝ ᱥᱩᱫ ᱨᱮ ᱵᱟᱦᱟᱧ ᱨᱮᱵᱮᱫ ᱟᱢᱟ, ᱱᱚᱝᱠᱟ ᱟᱨᱚ ᱟᱭᱢᱟ ᱟᱭᱢᱟ ᱯᱩᱛᱷᱤ, ᱩᱱᱟᱹᱜ ᱫᱚ ᱦᱟᱸᱜ ᱱᱤᱛᱚᱜ ᱞᱟᱹᱭᱛᱮ ᱟᱨ ᱪᱮᱫ ᱵᱟᱹᱧ ᱩᱭᱦᱟᱹᱨ ᱜᱚᱫᱮᱜᱼᱟ᱾ ᱛᱚ ᱱᱤᱛᱚᱜ ᱱᱚᱜᱼᱚᱭ ᱡᱮ ᱵᱟᱵᱟᱣᱟᱜ ᱢᱤᱫᱴᱟᱝ ᱵᱮᱱᱟᱣ ᱴᱤᱢ, ᱱᱚᱣᱟ ᱴᱤᱢ ᱨᱮᱜᱮ ᱟᱞᱮ ᱱᱤᱛᱚᱜ ᱱᱩᱱᱟᱹᱜ ᱜᱟᱱ ᱟᱨᱴᱤᱥᱴ ᱠᱚᱞᱮ ᱠᱟᱹᱢᱤ ᱠᱟᱱᱟ᱾ ᱱᱤᱛᱚᱜ ᱤᱧᱤᱧ ᱥᱮᱨᱮᱧᱮᱜᱼᱟ, ᱟᱨᱚ ᱱᱚᱝᱠᱟ ᱜᱮ ᱟᱭᱢᱟ ᱜᱟᱭᱱᱟᱦᱟᱨ ᱠᱚ ᱢᱮᱱᱟᱜ ᱟᱠᱟᱫ ᱠᱚᱣᱟ, ᱡᱮᱢᱚᱱ ᱡᱚᱛᱚ ᱜᱮ ᱟᱨ ᱪᱮᱫ, ᱱᱤᱛᱚᱜ ᱤᱧ ᱥᱟᱶ ᱛᱮᱫᱚ ᱜᱤᱨᱤᱡᱚᱞ ᱵᱟᱹᱵᱩ, ᱡᱤ ᱢᱩᱨᱢᱩ, ᱡᱟᱦᱟᱸᱭ ᱫᱚ ᱥᱮᱨᱮᱧ ᱮ ᱚᱞ ᱤᱧᱟᱹ, ᱮᱥ ᱟᱨ ᱦᱟᱸᱥᱫᱟᱜ, ᱥᱟᱦᱮᱵᱽᱨᱟᱢ ᱵᱟᱹᱵᱩ, ᱮᱥ ᱠᱮ ᱢᱟᱱᱰᱤ, ᱡᱚᱭᱚᱱᱛᱚᱞᱟᱞ ᱴᱩᱰᱩ, ᱟᱨᱚ ᱟᱭᱢᱟ ᱜᱮ ᱱᱚᱰᱮ ᱞᱮ ᱠᱟᱹᱢᱤ ᱠᱟᱱᱟ ᱱᱚᱣᱟ ᱴᱤᱢ ᱨᱮ᱾ ᱦᱮᱸ᱾ ᱟᱨ ᱛᱟᱦᱞᱮ ᱪᱮᱫ ᱞᱮᱠᱟᱱᱟᱜ ᱮᱢ ᱥᱮᱨᱮᱧ ᱮᱫᱟ ᱥᱴᱮᱡᱽ ᱠᱚᱨᱮ ᱱᱤᱛᱚᱜ? ᱥᱴᱮᱡᱽ ᱠᱚᱨᱮ ᱥᱮᱨᱮᱧ ᱫᱚ ᱦᱟᱸᱜ, ᱥᱮᱨᱮᱧ ᱫᱚ ᱟᱹᱰᱤ ᱱᱟᱱᱟ ᱦᱩᱱᱟᱹᱨ ᱜᱮ ᱛᱟᱦᱮᱱ ᱠᱟᱱᱟ, ᱛᱚᱵᱮ ᱟᱵᱚᱣᱟᱜ ᱞᱟᱠᱪᱟᱨ ᱫᱚ ᱛᱟᱦᱮᱱ ᱠᱟᱱ ᱜᱮᱭᱟ᱾ ᱦᱮᱸ, ᱦᱮᱸ᱾ ᱥᱟᱵ ᱨᱟᱠᱟᱵ ᱜᱮ ᱦᱩᱭᱩᱜ ᱠᱟᱱᱟ, ᱡᱮᱢᱚᱱ ᱫᱚᱝ, ᱞᱟᱜᱽᱲᱮ, ᱵᱟᱦᱟ, ᱥᱚᱦᱨᱟᱭ, ᱱᱚᱣᱟ ᱫᱚᱦᱚ ᱠᱟᱛᱮᱫ ᱜᱮ᱾ ᱦᱤᱲᱤᱧ ᱢᱟ ᱟᱨᱠᱤ, ᱚᱱᱠᱟ᱾ ᱦᱳᱭ᱾ ᱦᱳᱭ, ᱢᱟᱱᱮ ᱱᱚᱣᱟ ᱫᱚᱦᱚ ᱠᱟᱛᱮᱫ ᱜᱮ ᱦᱟᱸᱜ ᱤᱧ ᱟᱠᱷᱲᱟ ᱠᱚᱨᱮ ᱫᱚᱧ ᱥᱮᱨᱮᱧᱟ᱾ ᱟᱨ ᱛᱟᱦᱞᱮ ᱱᱤᱛᱚᱜ ᱪᱮᱫ ᱞᱮᱠᱟ ᱠᱚ ᱠᱩᱥᱤᱭᱟᱜ ᱠᱟᱱᱟ? ᱱᱤᱛᱚᱜ ᱱᱮᱛᱟᱨ ᱨᱮᱱ ᱜᱤᱫᱽᱨᱟᱹ ᱡᱟᱦᱟᱸᱭ ᱢᱟᱱᱮ ᱦᱟᱨᱟᱜ ᱠᱟᱱᱟ ᱠᱚ, ᱚᱱᱠᱟ ᱨᱤᱠᱩᱭᱮᱥᱴ ᱠᱚ ᱠᱳᱞ ᱢᱮᱛᱟᱢ ᱜᱮᱭᱟ ᱥᱮ ᱡᱮ, "ᱠᱚᱞᱯᱚᱱᱟ ᱫᱤ, ᱱᱚᱝᱠᱟᱱᱟᱜ ᱥᱮᱨᱮᱧ ᱟᱞᱮ ᱢᱮ"? ᱦᱳᱭ, ᱟᱫᱚ ᱡᱮᱢᱚᱱ ᱚᱸᱰᱮ ᱫᱚ ᱧᱮᱧᱮᱞᱤᱭᱟᱹ ᱠᱚᱠᱚ ᱛᱟᱦᱮᱱᱟ, ᱦᱮᱸ᱾ ᱡᱚᱛᱚ ᱞᱮᱠᱟᱱ ᱜᱮᱠᱚ ᱛᱟᱦᱮᱱᱟ, ᱛᱚᱵᱮ ᱵᱮᱥᱤ ᱫᱚ ᱦᱟᱸᱜ ᱟᱵᱚᱣᱟᱜ ᱞᱟᱠᱪᱟᱨ ᱜᱮᱠᱚ ᱠᱷᱚᱠᱚᱭᱟ, ᱫᱚᱝ, ᱞᱟᱜᱽᱲᱮ, ᱵᱟᱦᱟ, ᱥᱚᱦᱨᱟᱭ᱾ ᱞᱟᱜᱽᱲᱮ, ᱦᱮᱸ᱾ ᱚᱱᱟ ᱥᱟᱶᱛᱮ ᱟᱨᱚ ᱱᱤᱛᱚᱜ ᱡᱟᱦᱟᱸ ᱱᱟᱱᱟ ᱦᱩᱱᱟᱹᱨ ᱮᱱᱮᱡ ᱥᱮᱨᱮᱧ ᱠᱚ ᱚᱰᱚᱠ ᱠᱟᱱᱟ, ᱦᱮᱸ᱾ ᱚᱱᱠᱟᱱᱟᱜ ᱦᱚᱸ ᱦᱩᱭᱩᱜ ᱠᱟᱱ ᱜᱮᱭᱟ, ᱦᱮᱸ᱾ ᱡᱮᱢᱚᱱ ᱚᱱᱟ ᱥᱮᱢᱤ ᱴᱨᱮᱰᱤᱥᱚᱱᱟᱞ ᱠᱚ, ᱢᱚᱰᱟᱨᱱ ᱠᱚ, ᱱᱚᱝᱠᱟᱱᱟᱜ ᱦᱩᱭᱩᱜ ᱜᱮᱭᱟ᱾ ᱚ᱾ ᱟᱪᱪᱷᱟᱧ ᱠᱩᱞᱤ ᱢᱮᱭᱟ, ᱱᱚᱣᱟ ᱡᱟᱦᱟᱸᱭ ᱞᱟᱹᱭᱮᱫ ᱛᱟᱦᱮᱸᱫ ᱦᱩᱰᱤᱧ ᱠᱷᱚᱱᱟᱜ ᱤᱧ ᱥᱮᱨᱮᱧ ᱨᱮᱧ, ᱡᱚᱜᱚᱛ ᱨᱤᱧ ᱟᱬᱜᱚ ᱟᱠᱟᱱᱟ᱾ ᱛᱚ, ᱦᱳᱭ᱾ ᱦᱩᱰᱤᱧ ᱠᱚᱞᱯᱚᱱᱟ ᱡᱟᱦᱟᱸᱢ ᱛᱟᱦᱮᱸ ᱠᱟᱱᱟ, ᱱᱤᱛᱚᱜ ᱡᱟᱦᱟᱸ ᱠᱚᱞᱯᱚᱱᱟ, ᱡᱟᱦᱟᱸ ᱫᱚ ᱜᱚᱴᱟ ᱵᱤᱦᱟᱨ ᱵᱮᱝᱜᱚᱞ ᱠᱚ ᱴᱷᱤᱠᱟᱹ ᱟᱠᱟᱫ ᱢᱮ, ᱛᱚ ᱱᱚᱣᱟ ᱨᱮᱱᱟᱜ ᱛᱟᱲᱟᱢ ᱰᱟᱦᱟᱨ ᱡᱩᱫᱤ ᱠᱟᱹᱴᱤᱡ ᱮᱢ ᱞᱟᱹᱭ ᱠᱮᱭᱟ᱾ ᱦᱮᱸ, ᱯᱳᱭᱞᱳ ᱨᱮᱫᱚ ᱡᱮᱢᱚᱱ, ᱯᱳᱭᱞᱳ ᱨᱮᱫᱚ ᱦᱟᱸᱜ ᱤᱧ ᱫᱚ ᱥᱮᱨᱮᱧ ᱟᱠᱟᱫ ᱟᱹᱧ᱾ ᱦᱮᱸ᱾ ᱢᱤᱫᱴᱮᱱ ᱯᱳᱭᱞᱳ ᱨᱤᱧ ᱨᱮᱠᱚᱨᱰᱤᱝ ᱞᱮᱫᱼᱟ, ᱟᱹᱰᱤ ᱦᱩᱰᱤᱧ ᱨᱮ ᱟᱨ ᱪᱮᱫ᱾ ᱦᱮᱸ᱾ ᱤᱱᱟᱹ ᱯᱚᱨᱮ ᱫᱚ ᱮᱱᱮᱡ ᱠᱮᱜ ᱟᱹᱧ ᱡᱟᱛᱨᱟ ᱨᱮ᱾ ᱟᱪᱪᱷᱟ᱾ ᱮᱱᱮᱡ ᱥᱮᱨᱮᱧ ᱡᱟᱛᱨᱟ ᱨᱮ᱾ ᱦᱮᱸ᱾ ᱮᱱᱮᱡ ᱥᱟᱶᱛᱮ ᱥᱮᱨᱮᱧ, ᱦᱮᱸ᱾ ᱥᱟᱶᱛᱮ ᱵᱮᱠᱜᱨᱟᱣᱩᱱᱰ ᱨᱮ ᱡᱟᱦᱟᱸ ᱠᱚ ᱥᱮᱨᱮᱧ ᱦᱩᱭᱩᱜᱼᱟ, ᱦᱮᱸ᱾ ᱚᱱᱟ ᱠᱚᱧ ᱥᱮᱨᱮᱧᱮᱫ ᱛᱟᱦᱮᱱ᱾ ᱚᱱᱟ ᱥᱟᱶᱛᱮ ᱤᱱᱠᱟᱹ ᱤᱱᱠᱟᱹᱛᱮ ᱚᱵᱷᱤᱱᱚᱭ ᱨᱤᱧ ᱦᱮᱡ ᱮᱱᱟ᱾ ᱦᱮᱸ᱾ ᱢᱚᱴᱟᱢᱩᱴᱤ ᱥᱟᱭᱤᱰ ᱦᱤᱨᱳᱭᱤᱱ ᱠᱚᱧ ᱠᱚᱨᱟᱣᱮᱫ ᱛᱟᱦᱮᱱᱟ᱾ ᱦᱮᱸ᱾ ᱛᱟᱨᱯᱚᱨᱮ ᱚᱱᱠᱟ ᱥᱟᱭᱤᱰ ᱦᱤᱨᱳᱭᱤᱱ, ᱦᱤᱨᱳᱭᱤᱱ ᱛᱮ ᱯᱨᱚᱛᱤᱵᱟᱫ ᱨᱮᱱᱟᱜ ᱤᱧ ᱠᱚᱨᱟᱣᱮᱫ ᱛᱟᱦᱮᱱᱟ᱾ ᱯᱨᱚᱛᱤᱵᱟᱫ᱾ ᱢᱟᱱᱮ ᱚᱵᱷᱤᱱᱚᱭ ᱡᱟᱛᱨᱟ ᱨᱮᱫᱚ ᱟᱨ ᱪᱮᱫ ᱢᱮᱱ ᱜᱟᱱᱚᱜᱼᱟ, ᱡᱟᱦᱟᱸ ᱜᱮ ᱟᱨ ᱪᱮᱫ ᱥᱚᱢᱚᱭ ᱨᱮ ᱤᱧᱟᱹᱜ ᱢᱚᱞᱚᱝ ᱨᱮ ᱦᱤᱡᱩᱜᱼᱟ, ᱡᱟᱦᱟᱸ ᱜᱮ ᱤᱧᱟᱹᱜ ᱵᱷᱟᱜᱽ ᱨᱮ ᱦᱤᱡᱩᱜᱼᱟ, ᱦᱮᱸ᱾ ᱚᱠᱟᱴᱟᱜ ᱦᱚᱸ ᱵᱟᱝ ᱫᱚ ᱵᱟᱹᱧ ᱞᱟᱹᱭ ᱠᱟᱫᱟ, ᱡᱟᱦᱟᱸ ᱜᱮ ᱤᱧᱟᱹᱜ ᱢᱚᱞᱚᱝ ᱨᱮ ᱦᱟᱸᱜ ᱡᱩᱴᱟᱹᱣ ᱠᱟᱫᱤᱧᱟ, ᱡᱟᱦᱟᱸ ᱜᱮ ᱚᱠᱛᱚ ᱨᱤᱧ ᱧᱟᱢ ᱟᱠᱟᱫᱼᱟ, ᱡᱟᱦᱟᱸ ᱞᱮᱠᱟᱱᱟᱜ ᱵᱷᱩᱢᱤᱠᱟ ᱜᱮ, ᱚᱱᱠᱟᱱᱟᱜ ᱜᱮ ᱡᱟᱛᱨᱟ ᱠᱚᱧ ᱠᱚᱨᱟᱣ ᱟᱠᱟᱫᱼᱟ᱾ ᱚᱱᱟ ᱯᱚᱨᱮ ᱡᱟᱛᱨᱟ ᱡᱟᱛᱨᱟ ᱛᱮ, ᱟᱹᱰᱤ ᱟᱭᱢᱟ ᱡᱟᱛᱨᱟ ᱡᱟᱛᱨᱟ ᱛᱮ ᱮᱞᱵᱟᱢ᱾ ᱮᱞᱵᱟᱢ, ᱦᱮᱸ᱾ ᱮᱞᱵᱟᱢ ᱫᱚ ᱯᱳᱭᱞᱳ ᱛᱟᱦᱮᱸ ᱠᱟᱱᱟ ᱯᱳᱭᱞᱳ ᱧᱮᱯᱮᱞ, ᱟᱪᱪᱷᱟ᱾ ᱠᱮᱥᱮᱴ ᱫᱚ᱾ ᱦᱮᱸ᱾ ᱮᱞᱵᱟᱢ ᱤᱧ ᱠᱚᱨᱟᱣ ᱟᱠᱟᱫᱼᱟ, ᱚᱱᱟ ᱦᱚᱸ ᱟᱹᱰᱤ ᱟᱭᱢᱟ ᱜᱮ᱾ ᱦᱮᱸ᱾ ᱥᱮᱨᱮᱧ ᱠᱮᱥᱮᱴ ᱠᱚᱦᱚᱸ ᱟᱹᱰᱤ ᱟᱭᱢᱟ ᱜᱮ, ᱩᱱᱟᱹᱜ ᱫᱚ ᱦᱟᱸᱜ ᱵᱟᱝ ᱫᱤᱥᱟᱹᱜᱼᱟ᱾ ᱦᱮᱸ᱾ ᱛᱟᱨᱯᱚᱨᱮ ᱯᱚᱨᱮ ᱛᱮ ᱦᱟᱸᱜ ᱱᱤᱛᱚᱜ ᱫᱚ ᱠᱮᱥᱮᱴ ᱠᱚᱦᱚᱸ ᱠᱚᱨᱟᱣ ᱤᱫᱤ ᱦᱩᱭᱩᱜ ᱠᱟᱱᱟ᱾ ᱦᱮᱸ᱾ ᱟᱨ ᱱᱤᱛᱚᱜ ᱫᱚ ᱚᱱᱠᱟ ᱮᱞᱵᱟᱢ ᱠᱚᱫᱚ ᱴᱷᱤᱠ ᱵᱟᱝ, ᱤᱧ ᱫᱚ ᱡᱟᱦᱟᱸ ᱫᱚ ᱪᱮᱱᱮᱞ ᱢᱮᱱᱟᱜ ᱛᱤᱧᱟᱹ, ᱚ, ᱟᱪᱪᱷᱟ, ᱪᱮᱱᱮᱞ ᱠᱚ, ᱚᱱᱟ ᱠᱚᱨᱮ ᱡᱮᱢᱚᱱ ᱮᱵᱷᱮᱱ ᱠᱳᱦᱮᱞ ᱚᱯᱷᱤᱥᱤᱭᱟᱞ 1, ᱚᱯᱷᱤᱥᱤᱭᱟᱞ 2, ᱚᱯᱷᱤᱥᱤᱭᱟᱞ 1 ᱨᱮᱫᱚ ᱟᱵᱚ ᱡᱟᱦᱟᱸ ᱛᱤᱱᱟᱹᱜ ᱥᱟᱱᱛᱟᱲᱤ ᱞᱟᱠᱪᱟᱨ ᱮᱱᱮᱡ ᱥᱮᱨᱮᱧ ᱠᱚ ᱢᱮᱱᱟᱜ ᱟᱠᱟᱫᱟ, ᱡᱮᱢᱚᱱ ᱫᱚᱝ, ᱞᱟᱜᱽᱲᱮ, ᱵᱟᱦᱟ, ᱥᱚᱨᱦᱟᱭ, ᱡᱮᱢᱚᱱ ᱫᱚᱝ ᱦᱚᱸ ᱥᱟᱵ ᱨᱟᱠᱟᱵ ᱦᱩᱭ ᱠᱟᱱᱟ, ᱢᱟᱱ ᱫᱤᱥᱚᱢ ᱨᱮᱱᱟᱜ ᱫᱚᱝ, ᱦᱟᱨᱢᱚᱱᱤ ᱛᱟᱨ ᱵᱟᱱᱟᱢ ᱠᱮᱥᱮᱴ᱾ ᱚᱱᱟ ᱥᱟᱶᱛᱮ ᱚᱱᱟ ᱯᱚᱨᱮ ᱨᱮᱱᱟᱜ ᱡᱟᱦᱟᱸ ᱠᱚᱨᱟᱣ ᱦᱩᱭ ᱠᱟᱱᱟ ᱵᱟᱦᱟ, ᱚᱱᱟ ᱦᱚᱸ ᱮᱵᱷᱮᱱ ᱠᱳᱦᱮᱞ ᱚᱯᱷᱤᱥᱤᱭᱟᱞ ᱨᱮᱜᱮ ᱧᱟᱢᱚᱜᱼᱟ᱾ ᱟᱪᱪᱷᱟ᱾ ᱯᱟᱛᱟ ᱦᱚᱸ ᱧᱟᱢᱚᱜᱼᱟ, ᱞᱟᱜᱽᱲᱮ ᱦᱚᱸ ᱧᱟᱢᱚᱜᱼᱟ᱾ ᱟᱵᱚᱣᱟᱜ ᱞᱟᱠᱪᱟᱨ ᱰᱟᱱᱴᱟ, ᱜᱳᱞᱣᱟᱨ, ᱞᱩᱦᱨᱤ, ᱢᱟᱛᱣᱟᱨ ᱧᱟᱢᱚᱜᱼᱟ ᱚᱱᱟᱨᱮ᱾ ᱟᱪᱪᱷᱟ᱾ ᱟᱨ ᱚᱯᱷᱤᱥᱤᱭᱟᱞ 2 ᱨᱮᱫᱚ ᱡᱟᱦᱟᱸ ᱫᱚ ᱱᱤᱛᱚᱜ ᱱᱟᱦᱟᱜ, ᱡᱟᱦᱟᱸ ᱫᱚ ᱮᱱᱮᱡ ᱥᱮᱨᱮᱧ, ᱱᱟᱦᱟᱜ ᱨᱟᱦᱟᱛᱮ᱾ ᱦᱳᱭ, ᱱᱟᱦᱟᱜ ᱨᱟᱦᱟᱛᱮ, ᱟᱪᱪᱷᱟ᱾ ᱚᱱᱟ ᱥᱮᱢᱤ ᱴᱨᱮᱰᱤᱥᱚᱱᱟᱞ ᱠᱚ, ᱢᱚᱰᱟᱨᱱ ᱠᱚ᱾ ᱦᱮᱸ, ᱦᱮᱸ, ᱦᱮᱸ᱾ ᱦᱟᱞᱮ ᱦᱟᱞᱮ ᱜᱮ ᱡᱮᱢᱚᱱ ᱦᱟᱸᱜ ᱢᱤᱫᱴᱮᱱ ᱟᱲᱟᱜ ᱦᱩᱭ ᱠᱟᱱᱟ᱾ ᱜᱟᱛᱮ ᱫᱩᱞᱟᱹᱲ ᱫᱚ ᱱᱟᱹᱲᱤᱭᱮᱱ ᱥᱟᱜᱮᱱᱮᱱ, ᱢᱚᱰᱟᱨᱱ ᱥᱮᱨᱮᱧ᱾ ᱦᱮᱸ, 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 ᱟᱸᱡᱚᱢ ᱠᱟᱜ ᱜᱮᱭᱟ᱾ ᱮᱵᱷᱮᱱ ᱠᱳᱦᱮᱞ ᱚᱯᱷᱤᱥᱤᱭᱟᱞ 2 ᱨᱮ᱾ ᱦᱮᱸ, ᱦᱮᱸ, ᱛᱚ ᱱᱤᱛᱚᱜ ᱫᱚ ᱪᱮᱱᱮᱞ ᱤᱧ ᱪᱟᱞᱟᱣᱮᱫᱼᱟ᱾ ᱟᱪᱪᱷᱟ᱾ ᱟᱞᱮ ᱟᱭᱢᱟ ᱜᱮ ᱢᱮᱱᱟᱜ ᱟᱠᱟᱫ ᱞᱮᱭᱟ᱾ ᱦᱮᱸ, ᱟᱫᱚ ᱩᱱᱟᱹᱜ ᱜᱟᱱ ᱥᱮᱨᱮᱧ ᱱᱤᱛᱚᱜ ᱢᱮᱱᱟᱜᱼᱟ, ᱟᱫᱚ ᱪᱮᱱᱮᱞ ᱢᱟᱫᱽᱫᱷᱚᱢ ᱛᱮᱜᱮ ᱛᱚ ᱟᱲᱟᱜ ᱦᱩᱭᱩᱜᱼᱟ, ᱵᱟᱠᱷᱟᱱ ᱱᱤᱡᱮ ᱴᱷᱮᱱ ᱛᱚ ᱟᱨ ᱵᱟᱝ ᱛᱟᱦᱮᱱᱟ, ᱚᱱᱟ ᱫᱚ ᱥᱟᱨᱟ ᱡᱤᱵᱚᱱ ᱛᱟᱦᱮᱸᱭᱮᱱ ᱜᱮᱭᱟ᱾ ᱦᱳᱭ᱾ ᱦᱮᱸ ᱥᱮ? ᱟᱨ ᱯᱨᱳᱜᱨᱟᱢ ᱠᱚᱧ ᱠᱚᱨᱟᱣᱮᱫᱼᱟ, ᱱᱤᱛᱚᱜ ᱫᱚ ᱡᱟᱛᱨᱟ ᱫᱚ ᱵᱟᱝᱟ, ᱱᱤᱛᱚᱜ ᱫᱚ ᱥᱮᱨᱮᱧ ᱯᱨᱳᱜᱨᱟᱢ ᱜᱮ, ᱚᱨᱠᱮᱥᱴᱨᱟ ᱯᱨᱳᱜᱨᱟᱢ᱾ ᱱᱚᱜᱼᱚᱭ ᱦᱚᱞᱟᱱᱚᱜ ᱞᱮ ᱨᱩᱣᱟᱹᱲ ᱠᱟᱱᱟ, ᱦᱚᱴᱚᱜ ᱠᱚᱦᱚᱸ ᱠᱟᱹᱴᱤᱡ ᱵᱟᱹᱲᱤᱡ ᱧᱚᱜ ᱠᱟᱱ ᱛᱤᱧᱟᱹ᱾ ᱦᱮᱸ ᱛᱚ, ᱟᱨ ᱜᱮᱞᱮ ᱠᱟᱹᱢᱤᱭᱟ ᱮᱠᱞᱟ ᱡᱮᱠᱞᱟ ᱥᱮ᱾ ᱦᱟᱸᱰᱮ ᱠᱟᱹᱴᱤᱡ ᱤᱧ ᱡᱚᱜ ᱠᱟᱱ, ᱦᱟᱸᱰᱮ ᱠᱟᱹᱴᱤᱡ ᱤᱧ ᱡᱚᱜ ᱠᱟᱱ, ᱦᱟᱱᱮᱧ ᱠᱩᱫᱟᱹ ᱠᱟᱱ᱾ ᱴᱷᱤᱠ ᱜᱮᱭᱟ᱾ ᱟᱪᱪᱷᱟ, ᱛᱟᱦᱚᱞᱮ ᱥᱮᱨᱮᱧ ᱨᱮᱱᱟᱜ ᱡᱚᱠᱷᱚᱱᱮᱢ ᱞᱟᱹᱭ ᱠᱮᱫᱟ, ᱱᱚᱜᱼᱚᱭ ᱯᱳᱭᱞᱳ ᱧᱮᱯᱮᱞ, ᱱᱚᱣᱟ ᱥᱮᱨᱮᱧ ᱮᱢ ᱞᱟᱹᱭ ᱠᱮᱫᱟ, ᱟᱢ ᱡᱟᱦᱟᱸ ᱯᱳᱭᱞᱳ ᱥᱮᱨᱮᱧ ᱛᱟᱢ, ᱚᱱᱟ ᱢᱟ ᱠᱟᱹᱴᱤᱡ ᱡᱩᱫᱤ ᱵᱟᱨ ᱠᱷᱚᱛ ᱜᱟᱱᱮᱢ ᱞᱟᱹᱭ ᱠᱮᱭᱟ, ᱢᱤᱫ ᱠᱷᱚᱛ ᱜᱟᱱ᱾ ᱦᱮᱸ, ᱟᱹᱰᱤ ᱮᱠᱫᱚᱢ ᱦᱩᱰᱤᱧ ᱨᱤᱧ ᱥᱮᱨᱮᱧ ᱞᱮᱜᱼᱟ, ᱟᱨ ᱚᱱᱟ ᱥᱮᱨᱮᱧ ᱫᱚ ᱵᱟᱵᱟᱣᱟᱜ ᱚᱞ ᱥᱮᱨᱮᱧ, ᱵᱟᱵᱟᱣᱟᱜ ᱨᱟᱦᱟ ᱜᱮ᱾ ᱦᱮᱸ᱾ ᱟᱨ ᱱᱚᱣᱟ ᱫᱚ ᱟᱭᱳ ᱫᱚᱢᱮᱭ ᱥᱮᱨᱮᱧᱮᱫ ᱛᱟᱦᱮᱱ᱾ ᱩᱱ ᱥᱚᱢᱚᱭ ᱫᱚ ᱟᱭᱳ ᱛᱟᱠᱚ ᱡᱚᱛᱚ ᱯᱷᱤᱞᱢ ᱠᱚ ᱠᱚᱨᱟᱣᱮᱫ ᱛᱟᱦᱮᱱᱟ, ᱡᱟᱛᱨᱟ ᱠᱚ ᱠᱚᱨᱟᱣᱮᱫ ᱛᱟᱦᱮᱱᱟ, ᱵᱤᱥᱮᱥ ᱠᱚᱨᱮ ᱯᱷᱤᱞᱢ ᱠᱚ ᱠᱚᱨᱟᱣᱮᱫ ᱛᱟᱦᱮᱱᱟ᱾ ᱩᱱ ᱫᱚ ᱟᱹᱰᱤ ᱠᱟᱹᱴᱤᱡ ᱜᱤᱧ ᱛᱟᱦᱮᱸ ᱠᱟᱱᱟ᱾ ᱦᱮᱸ, ᱦᱮᱸ᱾ ᱤᱧ ᱦᱚᱸ ᱢᱚᱱᱮ ᱛᱤᱧ ᱫᱚᱭ ᱢᱮᱱᱮᱫ ᱛᱟᱦᱮᱱᱟ ᱡᱮ ᱤᱧ ᱦᱚᱸ ᱡᱩᱫᱤ ᱠᱟᱹᱴᱤᱡ ᱠᱚ ᱢᱤᱛᱟᱹᱧ ᱠᱷᱟᱱ, ᱱᱚᱣᱟᱴᱟᱜ ᱚᱵᱷᱤᱱᱚᱭ ᱥᱮ ᱱᱚᱣᱟᱴᱟᱜ, ᱦᱚᱭᱛᱳ ᱡᱟᱦᱟᱸᱭ ᱰᱟᱭᱨᱮᱠᱴᱟᱨ ᱟᱨ ᱪᱮᱫ ᱢᱤᱫᱴᱮᱱ ᱟᱨᱴᱤᱥᱴ ᱮ ᱞᱟᱹᱭᱟᱭ ᱠᱟᱱᱟ ᱡᱮ ᱱᱚᱣᱟ ᱫᱚ ᱱᱚᱝᱠᱟ ᱠᱚᱨᱟᱣ ᱢᱮ, ᱩᱱᱤ ᱡᱩᱫᱤ ᱵᱟᱨ ᱵᱟᱨ ᱠᱚ ᱞᱟᱹᱭᱟᱭ ᱠᱟᱱ ᱨᱮᱦᱚᱸ ᱵᱟᱭ ᱵᱩᱡᱽ ᱫᱟᱲᱮᱭᱟᱜ ᱠᱟᱱᱟ᱾ ᱦᱮᱸ᱾ ᱛᱚ ᱤᱧᱟᱹᱜ ᱢᱚᱱᱮᱭ ᱞᱟᱹᱭᱮᱫ ᱛᱟᱦᱮᱱᱟ, ᱤᱧ ᱡᱩᱫᱤ ᱠᱟᱹᱴᱤᱡ ᱠᱚ ᱢᱤᱛᱟᱹᱧ ᱠᱮᱭᱟ ᱵᱟᱝ, ᱤᱧ ᱡᱩᱫᱤ ᱠᱟᱹᱴᱤᱡ ᱠᱚ ᱢᱤᱛᱟᱹᱧ ᱠᱮᱭᱟ, ᱡᱟᱹᱱᱤᱡ ᱚᱱᱟ ᱫᱚ ᱮᱠᱫᱚᱢ ᱱᱚᱝᱠᱟᱧ ᱫᱟᱲᱮᱭᱟᱜ ᱠᱮᱭᱟ᱾ ᱤᱧᱟᱹᱜ ᱢᱚᱱᱮᱭ ᱞᱟᱹᱭᱮᱫ ᱛᱟᱦᱮᱱᱟ ᱩᱱ ᱥᱚᱢᱚᱭ ᱨᱮᱱᱟᱜ ᱡᱟᱦᱟᱸ ᱨᱟᱹᱥᱠᱟᱹ ᱛᱤᱧ, ᱱᱚᱣᱟ ᱠᱚ ᱞᱟᱭᱤᱱ ᱨᱮ᱾ ᱛᱚ ᱯᱳᱭᱞᱳ ᱠᱮᱥᱮᱴ ᱠᱚ ᱤᱫᱤ ᱞᱤᱫᱤᱧᱟ, ᱟᱹᱰᱤ ᱢᱚᱱᱳᱡᱳᱜᱽ ᱠᱟᱛᱮ ᱜᱤᱧ ᱥᱮᱨᱮᱧ ᱞᱮᱜᱼᱟ᱾ ᱱᱚᱣᱟ ᱫᱚ ᱵᱟᱵᱟᱣᱟᱜ ᱚᱞ ᱥᱮᱨᱮᱧ᱾ ᱛᱚ ᱛᱮᱦᱮᱧ ᱫᱚ ᱦᱟᱸᱜ ᱚᱱᱠᱟ ᱫᱚ ᱡᱟᱹᱱᱤᱡ ᱵᱟᱹᱧ ᱥᱮᱨᱮᱧ ᱫᱟᱲᱮᱭᱟᱜᱼᱟ, ᱤᱧ ᱦᱚᱸᱧ ᱢᱟᱸᱫᱟᱜ ᱠᱟᱱᱟ᱾ ᱟᱪᱪᱷᱟ, ᱴᱷᱤᱠ ᱜᱮᱭᱟ᱾ ᱮᱠᱫᱚᱢ ᱦᱚᱴᱚᱜ ᱠᱚ ᱵᱟᱹᱲᱤᱡ ᱠᱟᱱᱟ, ᱦᱚᱞᱟ ᱞᱮ ᱦᱮᱡ ᱠᱟᱱᱟ, ᱦᱮᱸ ᱛᱚ᱾ ᱴᱟᱱᱟ ᱯᱨᱳᱜᱨᱟᱢ ᱪᱟᱞᱟᱜ ᱠᱟᱱ ᱛᱟᱦᱮᱱᱟ᱾ ᱞᱟᱹᱭᱟᱹᱧ ᱵᱟᱹᱭ ᱵᱟᱹᱭ ᱛᱮ, ᱦᱚᱭᱛᱳ ᱵᱷᱟᱹᱜᱤ ᱫᱚ ᱦᱟᱸᱜ ᱵᱟᱹᱧ ᱥᱮᱨᱮᱧ ᱫᱟᱲᱮᱭᱟᱜᱼᱟ ᱱᱤᱛᱚᱜ ᱫᱚ᱾ ᱡᱟᱭᱦᱳᱠ, ᱠᱟᱹᱴᱤᱡ ᱢᱤᱫ ᱠᱷᱚᱫ ᱜᱟᱱ᱾ ᱧᱚᱦᱚᱲ ᱧᱚᱦᱚᱲ ᱛᱤᱨᱭᱳ ᱪᱟᱜᱮ ᱢᱚᱨᱚᱝ ᱠᱮᱫᱟ᱾ ᱧᱚᱦᱚᱲ ᱧᱚᱦᱚᱲ ᱛᱤᱨᱭᱳ ᱪᱟᱜᱮ ᱢᱚᱨᱚᱝ ᱠᱮᱫᱟ, ᱵᱤᱥᱟᱱᱤᱡ ᱵᱤᱧ ᱞᱮᱠᱟᱢ ᱮᱱᱮᱡ ᱠᱮᱫᱮ, ᱮ ᱜᱚ ᱵᱤᱥᱟᱱᱤᱡ ᱵᱤᱧ ᱞᱮᱠᱟᱢ ᱮᱱᱮᱡ ᱠᱮᱫᱮ᱾ ᱩᱱᱟᱹᱜ ᱢᱚᱡᱽ ᱵᱟᱹᱧ ᱫᱤᱥᱟᱹᱭᱟ, ᱡᱩᱫᱤ ᱦᱟᱸᱜ ᱦᱳᱭ, ᱦᱳᱭ, ᱩᱱᱟᱹᱜ ᱫᱤᱱ ᱨᱮᱱᱟᱜ ᱛᱚ᱾ ᱦᱳᱭ, ᱩᱱᱟᱹᱜ ᱫᱤᱱ ᱨᱮᱱᱟᱜ᱾ ᱧᱤᱫᱟᱹ ᱢᱤᱞᱚᱱ ᱛᱤᱨᱭᱳ ᱪᱟᱜᱮ ᱢᱚᱨᱚᱝ ᱠᱮᱫᱟ᱾ ᱧᱤᱫᱟᱹ ᱢᱤᱞᱚᱱ ᱛᱤᱨᱭᱳ ᱪᱟᱜᱮ ᱢᱚᱨᱚᱝ ᱠᱮᱫᱟ, ᱡᱩᱣᱟᱹᱱ ᱠᱩᱭᱞᱤ ᱢᱚᱱᱮ ᱨᱮᱢ ᱠᱩᱦᱩᱣᱟᱫᱮ, ᱮ ᱜᱚ ᱡᱩᱣᱟᱹᱱ ᱠᱩᱭᱞᱤ ᱢᱚᱱᱮ ᱨᱮᱢ ᱠᱩᱦᱩᱣᱟᱫᱮ᱾ ᱟᱹᱰᱤ ᱱᱟᱯᱟᱭ᱾ ᱛᱚ ᱮᱠᱷᱚᱱᱳ ᱢᱮᱱᱟᱜ ᱜᱮᱛᱟᱢᱟ ᱚᱱᱟ ᱫᱤᱥᱟᱹ ᱩᱱᱟᱹᱜ ᱫᱤᱱ ᱨᱮᱱᱟᱜ᱾ ᱟᱨ ᱜᱚᱜᱚ ᱱᱚᱣᱟᱭ ᱥᱮᱨᱮᱧ ᱛᱟᱦᱮᱸᱫ, ᱜᱚᱜᱚ ᱦᱚᱸᱭ ᱥᱮᱨᱮᱧ ᱜᱮ ᱛᱟᱦᱮᱸᱫ? ᱦᱳᱭ, ᱟᱹᱰᱤ ᱢᱚᱡᱽ ᱮ ᱥᱮᱨᱮᱧ ᱛᱟᱦᱮᱸᱫ᱾ ᱤᱧ ᱦᱚᱭᱛᱳ ᱚᱱᱠᱟ ᱵᱟᱹᱧ ᱥᱮᱨᱮᱧ ᱫᱟᱲᱮᱭᱟᱜᱼᱟ᱾ ᱟᱪᱪᱷᱟ, ᱜᱚᱜᱚ ᱫᱚ ᱢᱮᱱᱟᱭᱟ ᱥᱮ ᱵᱟᱝ ᱱᱤᱛᱚᱜ? ᱦᱮᱸ, ᱢᱮᱱᱟᱭᱟ᱾ ᱢᱮᱱᱟᱭ ᱜᱮᱭᱟ? ᱟᱭᱳ ᱫᱚ ᱢᱮᱱᱟᱭ ᱜᱮᱭᱟ᱾ ᱟᱪᱪᱷᱟ᱾ ᱵᱷᱟᱭ ᱢᱮᱱᱟᱭᱟ, ᱫᱤᱫᱤ ᱢᱮᱱᱟᱭᱟ᱾ ᱡᱚᱛᱚ ᱜᱮ ᱢᱮᱱᱟᱜ ᱟᱠᱟᱫ ᱠᱚᱣᱟ᱾ ᱡᱚᱛᱚ ᱜᱮ ᱥᱮᱨᱮᱧ ᱞᱟᱭᱤᱱ ᱫᱚ ᱟᱢᱟᱜ ᱜᱮ? ᱦᱳᱭ, ᱥᱮᱨᱮᱧ ᱞᱟᱭᱤᱱ ᱫᱚ ᱱᱤᱛᱚᱜ ᱫᱚ ᱤᱧ ᱜᱮ᱾ ᱛᱟᱦᱞᱮ ᱟᱢᱟᱜ ᱚᱞᱚᱜ ᱯᱟᱲᱦᱟᱣ ᱛᱤᱱᱟᱹᱜ? ᱚᱞ ᱯᱟᱲᱦᱟᱣ ᱫᱚ ᱢᱟᱫᱽᱫᱷᱚᱢᱤᱠ ᱤᱧ ᱮᱢ ᱟᱠᱟᱫᱼᱟ᱾ ᱚ, ᱟᱪᱪᱷᱟ᱾ ᱟᱥᱚᱞᱮ ᱮᱱᱮᱡ ᱥᱮᱨᱮᱧ ᱨᱮ ᱫᱚᱢᱮ ᱦᱩᱰᱤᱧ ᱠᱷᱚᱱᱟᱜ ᱤᱧ ᱡᱚᱯᱲᱟᱣ ᱮᱱᱟ᱾ ᱦᱮᱸ, ᱦᱮᱸ, ᱦᱮᱸ᱾ ᱟᱨ ᱫᱚᱢᱮ ᱜᱤᱧ ᱠᱩᱥᱤᱭᱟᱜ ᱠᱟᱱ ᱛᱟᱦᱮᱱ, ᱢᱟᱱᱮ ᱤᱥᱠᱩᱞ ᱠᱚᱨᱮ ᱦᱚᱸ ᱤᱧ ᱫᱚᱧ ᱚᱞ ᱯᱟᱲᱦᱟᱣ ᱫᱚ ᱵᱟᱝ, ᱤᱧ ᱫᱚ ᱥᱩᱫᱷᱩ ᱥᱮᱨᱮᱧ ᱜᱤᱧ ᱠᱟᱹᱢᱤᱭᱮᱫ ᱛᱟᱦᱮᱱᱟ᱾ ᱴᱮᱵᱤᱞ ᱨᱮ ᱫᱩᱲᱩᱵ ᱠᱟᱛᱮ ᱢᱟᱥᱴᱟᱨ ᱠᱞᱟᱥ ᱮ ᱦᱟᱛᱟᱣᱟ, ᱤᱧ ᱫᱚ ᱥᱮᱨᱮᱧᱮᱫ ᱛᱟᱦᱮᱱᱟᱹᱧ᱾ 50-60ᱴᱤ ᱜᱤᱫᱽᱨᱟᱹ ᱠᱚ ᱤᱢᱟᱹᱧ ᱠᱟᱱ ᱛᱟᱦᱮᱱᱟ, ᱤᱧ ᱨᱮᱱ ᱜᱟᱛᱮ ᱠᱩᱲᱤ ᱠᱚ᱾ ᱠᱷᱟᱛᱟ ᱠᱚ ᱟᱹᱜᱩ ᱦᱚᱴᱚ ᱟᱹᱧᱟ, ᱡᱚᱛᱚ ᱦᱚᱲ ᱠᱚ ᱢᱤᱛᱟᱹᱧᱟ, ᱟᱠᱚ ᱫᱚᱠᱚ ᱠᱞᱟᱥᱟ, ᱤᱧ ᱠᱚ ᱢᱤᱛᱟᱹᱧᱟ, "ᱱᱚᱣᱟ ᱨᱮ ᱥᱮᱨᱮᱧ ᱚᱞᱟᱹᱧ ᱢᱮ᱾" ᱟᱨ ᱤᱧ ᱫᱚ ᱥᱮᱨᱮᱧ ᱤᱧ ᱚᱞ ᱟᱠᱚ ᱠᱟᱱ ᱛᱟᱦᱮᱱ᱾ ᱩᱱ ᱠᱷᱚᱱᱟᱜ ᱜᱮ ᱚᱞ ᱫᱟᱲᱮᱭᱟᱜ ᱠᱟᱱ ᱛᱟᱦᱮᱸᱫ? ᱦᱳᱭ, ᱩᱱ ᱠᱷᱚᱱᱟᱜ ᱜᱮ ᱥᱮᱨᱮᱧ ᱚᱞᱮᱫ ᱛᱟᱦᱮᱱᱤᱧ᱾ ᱚᱞ ᱢᱟᱱᱮ ᱤᱧᱟᱹᱜ ᱵᱟᱲᱟᱭ ᱥᱮᱨᱮᱧ ᱠᱚ᱾ ᱵᱟᱲᱟᱭ ᱥᱮᱨᱮᱧ ᱠᱚ, ᱦᱮᱸ, ᱡᱟᱦᱟᱸ ᱠᱚᱢ ᱵᱟᱲᱟᱭᱟ, ᱡᱟᱦᱟᱸ ᱠᱚᱧ ᱵᱟᱲᱟᱭᱟ, ᱟᱸᱡᱚᱢ ᱟᱠᱟᱫ ᱠᱚ, ᱚᱱᱟ ᱠᱚ ᱥᱮᱨᱮᱧ ᱠᱚ ᱢᱮᱱᱟᱜᱼᱟ, ᱚᱞ ᱨᱟᱠᱟᱵ ᱟᱞᱮ ᱢᱟ, ᱟᱞᱮ ᱦᱚᱸ᱾ ᱚ, ᱟᱫᱚ ᱤᱥᱠᱩᱞ ᱠᱚᱨᱮ ᱯᱨᱳᱜᱨᱟᱢ ᱠᱚᱨᱟᱣ ᱵᱟᱲᱟ ᱟᱠᱟᱫᱟ? ᱦᱮᱸ, ᱤᱥᱠᱩᱞ ᱨᱮ ᱯᱨᱳᱜᱨᱟᱢ ᱤᱧ ᱠᱚᱨᱟᱣ ᱟᱠᱟᱫᱟ᱾ ᱱᱤᱛᱚᱜ ᱫᱚ ᱟᱨᱚ ᱵᱮᱥᱤᱧ ᱠᱚᱨᱟᱣᱟ ᱯᱨᱳᱜᱨᱟᱢ᱾ ᱟᱪᱪᱷᱟ, ᱟᱪᱪᱷᱟ᱾ ᱤᱥᱠᱩᱞ ᱨᱮ᱾ ᱦᱮᱸ ᱛᱚ᱾ ᱟᱨ ᱛᱟᱦᱞᱮ ᱱᱚᱜᱼᱚᱭ ᱡᱮ ᱥᱴᱮᱡᱽ ᱯᱨᱳᱜᱨᱟᱢ ᱠᱚᱢ ᱠᱚᱨᱟᱣᱮᱫᱼᱟ, ᱱᱚᱣᱟ ᱫᱚ ᱢᱟᱱᱮ ᱛᱤᱱᱟᱹᱜ ᱜᱟᱱ ᱵᱚᱪᱷᱚᱨ ᱨᱮ ᱚᱱᱠᱟᱢ ᱧᱟᱢᱟ ᱠᱚᱱᱴᱟᱠᱴ? ᱦᱮᱸ, ᱱᱚᱣᱟ ᱫᱚ 100 ᱪᱮᱛᱟᱱ ᱜᱮ᱾ 100 ᱡᱟᱦᱟᱸ ᱫᱚ, ᱪᱮᱛᱟᱱ ᱜᱮ᱾ ᱦᱮᱸ, ᱥᱴᱮᱡᱽ ᱯᱨᱳᱜᱨᱟᱢ ᱠᱚ ᱡᱟᱦᱟᱸᱧ ᱢᱟᱱᱮ ᱠᱚᱨᱟᱣᱟ᱾ ᱥᱩᱫᱷᱩ ᱱᱚᱣᱟ ᱨᱟᱵᱟᱝ ᱫᱤᱱ ᱜᱮ? ᱦᱚᱸ, ᱨᱟᱵᱟᱝ ᱫᱤᱱ ᱢᱚᱴᱟᱢᱩᱴᱤ ᱥᱮᱯᱴᱮᱢᱵᱚᱨ ᱠᱷᱚᱱᱟᱜ ᱟᱨᱟᱢᱵᱷᱚᱜᱼᱟ᱾ ᱥᱮᱯᱴᱮᱢᱵᱚᱨ ᱠᱷᱚᱱᱟᱜ ᱮᱠᱫᱚᱢ ᱡᱩᱞᱟᱭ ᱫᱷᱟᱹᱵᱤᱡ, ᱡᱩᱞᱟᱭ 4, 5, 7 ᱛᱟᱹᱨᱤᱠᱷ ᱫᱷᱟᱹᱵᱤᱡ ᱦᱩᱭᱩᱜᱼᱟ᱾ 7 ᱫᱷᱟᱹᱵᱤᱡ, ᱦᱮᱸ᱾ ᱚ, ᱟᱪᱪᱷᱟ᱾ ᱛᱟᱯᱚᱨᱮ ᱛᱚ ᱚᱱᱛᱮ ᱫᱚ ᱵᱚᱨᱥᱟ ᱯᱟᱲᱟᱜᱼᱟ ᱥᱮ, ᱦᱮᱸ, ᱦᱮᱸ, ᱟᱫᱚ ᱚᱱᱛᱮ ᱫᱚ ᱵᱟᱝ᱾ ᱦᱮᱸ᱾ ᱡᱟᱦᱟᱸ ᱫᱚ ᱥᱮᱯᱴᱮᱢᱵᱚᱨ ᱠᱷᱚᱱᱟᱜ ᱡᱟᱦᱟᱸ ᱛᱤᱱᱟᱹᱜ ᱯᱨᱳᱜᱨᱟᱢ ᱟᱨ ᱪᱮᱫ ᱱᱚᱛᱮ ᱦᱩᱭᱩᱜᱼᱟ, ᱟᱵᱚ ᱵᱟᱦᱟ ᱢᱮᱱᱟᱜᱼᱟ, ᱦᱮᱸ᱾ ᱱᱤᱛᱚᱜ ᱦᱚᱭᱛᱳ ᱨᱟᱵᱟᱝ ᱫᱤᱱ ᱫᱚ ᱟᱹᱰᱤ ᱡᱟᱭᱜᱟ ᱨᱮᱜᱮ ᱠᱚ ᱠᱚᱨᱟᱣ ᱦᱚᱪᱚᱭᱟ, ᱱᱚᱣᱟ ᱞᱮᱠᱟᱱᱟᱜ ᱯᱨᱳᱜᱨᱟᱢ ᱠᱚᱧ ᱠᱚᱨᱟᱣᱟ᱾ ᱚ᱾ ᱟᱪᱪᱷᱟ, ᱟᱞᱮ ᱞᱮ ᱧᱮᱞ ᱠᱟᱫᱟ ᱟᱢ ᱱᱟᱦᱟᱜ ᱠᱳᱞᱠᱟᱛᱟ ᱫᱩᱨᱚᱫᱚᱨᱥᱚᱱ ᱨᱮ ᱟᱢᱟᱜ ᱯᱨᱳᱜᱨᱟᱢ, ᱛᱚ ᱚᱸᱰᱮ ᱟᱹᱰᱤ ᱯᱷᱮᱢᱟᱥ ᱠᱟᱱ ᱛᱟᱢᱟ, ᱢᱟᱱᱮ ᱯᱨᱟᱭ 6 ᱞᱟᱠᱷ ᱞᱮᱠᱟ ᱵᱷᱤᱭᱩ ᱞᱮ ᱧᱮᱞᱮᱫ ᱠᱚ ᱛᱟᱢ ᱛᱟᱦᱮᱸᱫ᱾ ᱦᱮᱸ᱾ ᱛᱚ ᱚᱱᱟ ᱟᱹᱰᱤ ᱠᱚ ᱠᱩᱥᱤᱭᱟᱜᱼᱟ, ᱚᱱᱟ ᱵᱟᱠᱷᱨᱟ ᱛᱮ ᱡᱩᱫᱤᱢ ᱞᱟᱹᱭ ᱠᱮᱭᱟ᱾ ᱦᱳᱭ, ᱫᱩᱨᱚᱫᱚᱨᱥᱚᱱ ᱨᱮᱱᱟᱜ ᱠᱟᱛᱷᱟ ᱫᱚ, ᱢᱟᱱᱮ, ᱱᱤᱛᱚᱜ ᱟᱨᱚᱢ ᱫᱤᱥᱟᱹ ᱟᱹᱫᱤᱧᱟ, ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱨᱟᱹᱥᱠᱟᱹ ᱜᱤᱧ ᱪᱟᱞᱟᱣ ᱞᱮᱱᱟ᱾ ᱦᱮᱸ᱾ ᱚᱸᱰᱮ ᱡᱟᱦᱟᱸᱭ ᱫᱚ, ᱚᱸᱰᱮ ᱡᱟᱦᱟᱸᱭ ᱠᱚᱣᱟᱜ ᱥᱟᱹᱦᱤ ᱡᱩᱦᱤ ᱛᱮ ᱥᱮ ᱦᱚᱦᱚ ᱫᱮᱞᱟ ᱛᱤᱧ ᱪᱟᱞᱟᱣ ᱞᱮᱱᱟ, ᱱᱚᱰᱮ ᱥᱳᱢ ᱦᱮᱢᱵᱨᱚᱢ, ᱚᱵᱚᱱᱤ ᱢᱩᱨᱢᱩ, ᱟᱪᱪᱷᱟ᱾ ᱢᱟᱱᱮ ᱪᱮᱫ ᱤᱧ ᱞᱟᱹᱭᱟ, ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ ᱤᱧ ᱪᱟᱞ ᱟᱠᱚᱣᱟ ᱚᱸᱰᱮ ᱨᱮᱱ ᱡᱟᱦᱟᱸᱭ ᱠᱚ ᱪᱟᱪᱞᱟᱣ ᱠᱚ᱾ ᱦᱮᱸ, ᱦᱮᱸ, ᱦᱮᱸ᱾ ᱪᱟᱞᱟᱣ ᱠᱟᱛᱮᱫ ᱟᱹᱰᱤ ᱨᱟᱹᱥᱠᱟᱹᱧ ᱵᱩᱡᱽ ᱠᱮᱜᱼᱟ᱾ ᱚᱸᱰᱮᱱᱟᱜ ᱥᱮᱨᱮᱧ ᱦᱚᱸ ᱟᱹᱰᱤ ᱟᱭᱢᱟ ᱜᱤᱧ ᱥᱮᱨᱮᱧ ᱠᱮᱜᱼᱟ᱾ ᱚᱸᱰᱮ ᱡᱮᱢᱚᱱ ᱥᱚᱧᱪᱟᱞᱚᱠ ᱞᱮᱠᱟᱛᱮᱭ ᱛᱟᱦᱮᱸ ᱠᱟᱱᱟ ᱰᱚᱜᱚᱨ ᱴᱩᱰᱩ᱾ ᱦᱮᱸ᱾ ᱮᱱ ᱦᱤᱞᱳᱜᱟᱜ ᱫᱤᱱ, ᱮᱱ ᱦᱤᱞᱳᱜᱟᱜ ᱨᱟᱹᱥᱠᱟᱹ, ᱢᱟᱱᱮ ᱪᱮᱫ ᱤᱧ ᱞᱟᱹᱭᱟ, ᱟᱹᱰᱤ ᱤᱧ ᱴᱷᱮᱱ ᱫᱚ ᱟᱹᱰᱤ ᱜᱚᱨᱚᱵᱟᱜ ᱫᱤᱱ᱾ ᱟᱹᱰᱤ ᱜᱚᱨᱚᱵᱟᱜ ᱫᱤᱱ᱾ ᱦᱮᱸ᱾ ᱛᱚ ᱞᱟᱹᱭᱟᱹᱧ ᱡᱮ ᱟᱨᱚ ᱡᱮᱢᱚᱱ ᱱᱚᱝᱠᱟ, ᱟᱨᱚ ᱱᱚᱝᱠᱟ ᱟᱭᱢᱟ ᱟᱨᱴᱤᱥᱴ ᱠᱚᱠᱚ ᱨᱟᱠᱟᱵ ᱪᱟᱞᱟᱜ ᱠᱟᱱᱟ ᱱᱤᱛᱚᱜ᱾ ᱦᱮᱸ, ᱦᱮᱸ, ᱦᱮᱸ᱾ ᱚᱸᱰᱮ ᱨᱮᱱ ᱡᱟᱦᱟᱸᱭ ᱪᱟᱪᱞᱟᱣ ᱠᱚ ᱢᱮᱱᱟᱜ ᱟᱠᱟᱫ ᱠᱚᱣᱟ, ᱩᱱᱠᱩ ᱴᱷᱮᱱ ᱦᱚᱸ ᱟᱥᱚᱜ ᱟᱹᱧ ᱥᱮ ᱟᱹᱰᱤ ᱱᱮᱦᱚᱨ ᱠᱟᱛᱮ ᱜᱤᱧ ᱞᱟᱹᱭᱟ, ᱩᱱᱠᱩ ᱠᱚ ᱡᱮᱢᱚᱱ ᱚᱱᱠᱟᱱᱟᱜ ᱡᱟᱭᱜᱟ ᱨᱮ ᱥᱩᱡᱳᱜᱽ ᱵᱚᱱ ᱮᱢ ᱫᱟᱲᱮᱭᱟᱠᱚ ᱥᱮ ᱚᱱᱠᱟᱱᱟᱜ ᱡᱟᱭᱜᱟ ᱨᱮᱵᱚᱱ ᱤᱫᱤ ᱫᱟᱲᱮᱭᱟᱠᱚ, ᱱᱚᱣᱟ ᱫᱚ ᱤᱧ ᱦᱚᱸ ᱟᱥᱤᱧ ᱫᱚᱦᱚᱭᱟ᱾ ᱟᱹᱰᱤ ᱨᱟᱹᱥᱠᱟᱹ ᱮᱱ ᱦᱤᱞᱳᱜᱟᱜ ᱫᱤᱱ ᱫᱚ᱾ ᱟᱨ ᱛᱟᱦᱞᱮ ᱪᱮᱫ ᱤᱧ ᱞᱟᱹᱭᱟ? ᱚᱸᱰᱮᱱᱟᱜ ᱢᱤᱫ ᱠᱷᱚᱱ ᱜᱟᱱ ᱥᱮᱨᱮᱧ ᱞᱟᱹᱭ ᱢᱮ᱾ ᱚ, ᱥᱮᱨᱮᱧ? ᱦᱳᱭ᱾ ᱦᱮᱸ, ᱢᱟᱱᱮ ᱦᱮᱸ, ᱥᱮᱨᱮᱧ ᱫᱚ ᱦᱟᱸᱜ ᱟᱹᱰᱤ ᱟᱭᱢᱟᱧ ᱥᱮᱨᱮᱧ ᱠᱮᱜᱼᱟ᱾ ᱦᱳᱭ᱾ ᱛᱚ ᱛᱮᱦᱮᱧ ᱫᱚ ᱤᱧᱟᱹᱜ ᱵᱟᱨ ᱵᱟᱨ ᱜᱤᱧ ᱞᱟᱹᱭᱟ, ᱦᱚᱴᱚᱜ ᱫᱚᱢᱮ ᱵᱟᱝ ᱢᱚᱡᱽ ᱛᱤᱧᱟᱹ, ᱦᱚᱭᱛᱳ ᱮᱱ ᱦᱤᱞᱳᱜᱟᱜ ᱥᱮᱨᱮᱧ ᱫᱚᱢᱮ ᱦᱚᱲ ᱠᱚ ᱟᱸᱡᱚᱢᱮᱜᱼᱟ ᱥᱮ ᱫᱚᱢᱮ ᱵᱷᱤᱭᱩᱡᱽ ᱦᱩᱭ ᱠᱟᱱᱟ᱾ ᱛᱚ ᱥᱮᱨᱮᱧᱟᱹᱧ ᱛᱟᱦᱞᱮ ᱠᱷᱟᱱ ᱫᱚ, ᱪᱚᱞᱚ ᱛᱟᱦᱞᱮ᱾ ᱦᱮᱸ, ᱪᱚᱞᱚ, ᱢᱤᱫ ᱠᱷᱮᱛ ᱜᱟᱱ ᱥᱮᱨᱮᱧ ᱦᱩᱭᱩᱜᱼᱟ᱾ ᱚᱱᱟ ᱛᱟᱦᱞᱮ ᱚᱱᱟ ᱯᱟᱛᱟ ᱥᱮᱨᱮᱧ ᱡᱟᱦᱟᱸᱧ ᱥᱮᱨᱮᱧ ᱞᱮᱫ, ᱚᱱᱟᱴᱟᱜ ᱜᱤᱧ ᱥᱮᱨᱮᱧᱟ᱾ ᱡᱩᱣᱟᱹᱱ ᱦᱚᱲᱢᱚᱧ ᱪᱤᱠᱟᱹ ᱫᱚᱦᱚᱭᱟ, ᱛᱤᱠᱤᱱ ᱵᱮᱲᱟ ᱦᱚᱭ ᱦᱟᱹᱥᱩᱨᱮᱱ ᱫᱚ, ᱥᱤᱥᱩ ᱵᱚᱭᱮᱥ ᱨᱮᱢ ᱟᱹᱭᱩᱨ ᱞᱤᱫᱤᱧᱟ᱾